ᱚᱱᱟ ᱟᱵᱚ ᱱᱟᱵᱤ ᱚᱱᱟ ᱢᱟᱧ ᱞᱟᱹᱭᱟᱫ ᱵᱚᱱ, ᱠᱷᱚᱡᱽ ᱠᱟᱱᱟ ᱡᱮᱢᱚᱱ ᱟᱵᱚ ᱵᱚᱱ ᱦᱟᱨᱟ ᱵᱩᱨᱩ᱾ परमेश्वर चाहते हैं ताकि हम उन्नति करें। ᱟᱨ ᱯᱨᱚᱵᱷᱩᱭ ᱠᱷᱚᱡᱽ ᱠᱟᱱᱟ᱾ और परमेश्वर ये चाहते हैं ᱡᱮᱢᱚᱱ ᱥᱩᱞᱩᱠ ᱵᱚᱱ ᱧᱟᱢ᱾ ताकि हमारा शांति बने रहे। ᱦᱟᱞᱮᱞᱩᱭᱟ᱾ ᱦᱟᱞᱮᱞᱩᱭᱟ᱾ ᱥᱩᱞᱩᱠ ᱵᱚᱱ ᱧᱟᱢ᱾ हमें शांति बना रहे। ᱟᱨᱦᱚᱸ ᱯᱨᱚᱵᱷᱩᱭ ᱠᱷᱚᱡᱽ ᱠᱟᱱᱟ᱾ और परमेश्वर ये चाहते हैं ᱡᱮᱢᱚᱱ ᱵᱚᱱ ᱥᱤᱠᱷᱟᱹᱣ ᱯᱟᱲᱦᱟᱣ᱾ ताकि हम सीख ले। ᱩᱯᱩᱥ ᱠᱚᱨᱩ᱾ ताकि एक दूसरे को उत्साह करें। ᱦᱟᱞᱮᱞᱩᱭᱟ᱾ ᱚᱱᱟ ᱫᱚ ᱪᱮᱫ ᱥᱮᱫ ᱛᱮ ᱦᱩᱭᱩᱜᱼᱟ? ᱱᱟᱵᱤ ᱥᱮᱫ ᱛᱮ ᱦᱩᱭᱩᱜᱼᱟ᱾ वो किस प्रकार होगा? भविष्यवाणी के द्वारा होगा। ᱟᱢᱮᱱ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱛᱮᱦᱮᱧ ᱠᱷᱚᱱ ᱫᱚ ᱟᱯᱮ ᱦᱚᱲ ᱥᱩᱞᱩᱠ ᱯᱮ ᱮᱢᱟ ᱠᱚᱣᱟ, ᱥᱩᱞᱩᱠ ᱯᱮ ᱟᱥᱮᱱ ᱵᱟᱲᱟᱭᱟ᱾ आज से आप लोग को शांति लेके फिरेंगे, शांति देंगे लोगों को। ᱵᱮᱥᱩᱞᱩᱠ ᱫᱚ ᱵᱟᱯᱮ ᱟᱥᱮᱱᱟ᱾ आप अशांति नहीं ᱢᱟ ᱵᱟᱠᱷᱟᱱ ᱦᱟᱲᱟᱢ ᱴᱷᱮᱱ ᱡᱟᱦᱟᱱᱟᱜ ᱮᱢ ᱨᱚᱲ ᱦᱚᱴᱚ ᱠᱟᱫᱮᱭᱟ, ᱩᱱᱤ ᱦᱟᱲᱟᱢ ᱵᱩᱰᱷᱤ ᱡᱷᱚᱜᱽᱲᱟ ᱠᱤᱱ ᱮᱦᱚᱵ ᱠᱮᱫᱟ᱾ आप नहीं तो किसी बुजुर्ग के पास जाके कुछ बोलेंगे अशांति का बात, फिर वो घर में झगड़ा शुरू होगा। ᱵᱩᱰᱷᱤ ᱴᱷᱮᱱ ᱨᱚᱲ ᱠᱮᱫᱟ, ᱦᱟᱹᱱᱤ ᱚᱱᱟ ᱡᱷᱚᱜᱽᱲᱟ᱾ और उनके पत्नी के पास बोलेंगे और फिर झगड़ा शुरू होगा। ᱫᱷᱟᱹᱨᱛᱤ ᱨᱮᱫᱚ ᱚᱱᱟ ᱪᱟᱞᱟᱜ ᱠᱟᱱᱟ᱾ और धरती में यही चल रहा है। ᱢᱤᱫ ᱦᱚᱲ ᱪᱮᱫ ᱪᱚ ᱨᱚᱲ ᱦᱚᱴᱚ ᱠᱟᱜ, ᱡᱷᱚᱜᱽᱲᱟ ᱡᱷᱟᱹᱴᱤ ᱦᱩᱭᱮᱱ ᱜᱮ᱾ और कोई व्यक्ति कुछ बोल के जाएगा, फिर झगड़ा शुरू होगा। ᱟᱨ ᱚᱱᱟᱜᱮ ᱦᱚᱲ ᱠᱚ ᱯᱟᱹᱛᱭᱟᱹᱣᱟᱜᱼᱟ᱾ वही लोग को विश्वास करते हैं। ᱟᱵᱚ ᱫᱚ ᱥᱩᱞᱩᱠ ᱨᱮᱭᱟᱜ ᱠᱟᱛᱷᱟ ᱵᱚᱱ ᱟᱥᱮᱱᱟ᱾ हम शांति का बात को ले जाए। ᱦᱟᱞᱮᱞᱩᱭᱟ᱾ ᱢᱟ ᱯᱨᱚᱢᱟᱱ ᱯᱮ, ᱛᱮᱦᱮᱧ ᱱᱚᱰᱮ ᱠᱷᱚᱡ ᱪᱟᱞᱟᱣ ᱠᱟᱛᱮ ᱫᱷᱤᱱᱟᱹᱝ ᱡᱩᱫᱤ ᱡᱟᱦᱟᱸᱭ ᱴᱷᱮᱡ ᱪᱟᱞᱟᱜ ᱯᱮ ᱧᱟᱢ ᱞᱮᱠᱷᱟᱡ ᱥᱮ ᱜᱟᱯᱟ ᱪᱟᱞᱟᱜ ᱯᱮ ᱧᱟᱢ ᱞᱮᱠᱷᱟᱡ, ᱢᱟ ᱨᱚᱲ ᱦᱚᱴᱚ ᱠᱟᱜ ᱢᱮ, ᱦᱟᱯᱛᱟ ᱫᱤᱱ ᱨᱮ ᱚᱱᱟ ᱯᱩᱨᱟᱹᱜ ᱠᱟᱱᱟ ᱥᱮ ᱵᱟᱝ ᱯᱩᱨᱟᱹᱜ ᱠᱟᱱᱟ? आप इस बात को प्रमाण कीजिए, आज अगर किसी घर में जाएंगे आज। ᱟᱯᱮ ᱯᱮ ᱵᱟᱰᱟᱭᱟ ᱚᱠᱟ ᱜᱷᱟᱨᱚᱸᱡᱽ ᱨᱮ ᱵᱮᱥᱩᱞᱩᱠ ᱚᱥᱟᱱᱛᱤ ᱦᱩᱭᱩᱜ ᱠᱟᱱᱟ, ᱪᱟᱞᱟᱣ ᱠᱟᱛᱮ ᱨᱚᱲ ᱦᱚᱴᱚ ᱠᱟᱜ ᱯᱮ, ᱚᱱᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ? आप अगर जानते हैं किसी घर में अशांति है, वो घर में जाके शांति का बात को बोल के आइए। ᱥᱩᱞᱩᱠ ᱨᱮᱭᱟᱜ ᱠᱟᱛᱷᱟ ᱨᱚᱲ ᱦᱚᱴᱚ ᱠᱟᱜ ᱯᱮ᱾ शांति का बात को हाँ बोलिए। ᱟᱭᱢᱟ ᱩᱛᱟᱹᱨ ᱦᱚᱲ ᱵᱮᱥᱩᱞᱩᱠ ᱚᱥᱟᱱᱛᱤ ᱨᱮᱭᱟᱜ ᱠᱟᱛᱷᱟ ᱠᱚ ᱞᱟᱹᱭᱟ, "ᱟᱨᱮ, ᱤᱧ ᱢᱟ ᱱᱚᱝᱠᱟ, ᱤᱧ ᱨᱮᱱ ᱠᱚᱲᱟ ᱢᱟ, ᱤᱧ ᱨᱮᱱ ᱵᱟᱹᱦᱩ ᱢᱟ, ᱤᱧ ᱨᱮᱱ ᱡᱟᱶᱟᱭ ᱢᱟ ᱦᱟᱱᱠᱟ ᱥᱮ ᱱᱚᱝᱠᱟ", ᱟᱭᱢᱟ ᱠᱚ ᱞᱟᱹᱭ ᱯᱮᱨᱮᱡ ᱯᱮᱭᱟ᱾ और बहुत सारे लोग अशांति का बात को बोलते हैं कि मेरे घर में तो ऐसा, मेरा पत्नी ऐसा, पति ऐसा, बच्चा ऐसा। ᱢᱟ ᱱᱟᱦᱟᱜ ᱡᱟᱦᱟᱸᱭᱟᱜ ᱜᱷᱟᱨᱚᱸᱡᱽ ᱨᱮᱜᱮ ᱯᱮ ᱪᱟᱞᱟᱜ᱾ और किसी के अगर परिवार में आप जाते हैं तो ᱟᱫᱚ ᱚᱸᱰᱮ ᱟᱞᱚᱢ ᱵᱩᱞᱟᱹᱣ ᱦᱚᱪᱚᱜᱼᱟ ᱟᱢ ᱦᱚᱸ᱾ वहाँ पे आप भी भूल ना जाइए। ᱟᱵᱚ ᱵᱚᱱ ᱱᱚᱝᱠᱟ ᱜᱚᱫᱚᱜᱼᱟ᱾ हम लोग क्या होते हैं? ᱵᱟᱠᱷᱟᱡ ᱫᱚ ᱟᱢᱨᱮᱱ ᱦᱟᱲᱟᱢ ᱫᱚ ᱴᱷᱤᱯᱲᱤ ᱜᱮᱭᱟᱭ ᱥᱟᱹᱨᱤ ᱜᱮ᱾ ᱦᱮᱸ, ᱮᱠᱫᱚᱢ ᱦᱟᱱᱠᱟ ᱱᱟᱝᱠᱟᱱ ᱜᱮᱭᱟᱭ, ᱩᱱᱤᱭᱟᱜ ᱠᱟᱛᱷᱟ ᱨᱮᱜᱮ ᱟᱢ ᱦᱚᱸ ᱟᱹᱰᱤ ᱟᱸᱴᱮ ᱠᱚᱥᱴᱚᱭᱮᱫ ᱢᱮᱭᱟ ᱵᱟᱝ, ᱦᱟᱱᱠᱟ ᱱᱟᱝᱠᱟ᱾ ᱱᱤᱭᱟᱹ ᱫᱚ ᱟᱢ ᱵᱟᱹᱜᱤᱭᱟᱭ ᱢᱮ, ᱧᱤᱨ ᱵᱟᱹᱜᱤᱭᱟᱭ ᱢᱮ᱾ हम लोग भी उनके हाँ में हाँ बोलते हैं और बोलते हैं, "हाँ, आपका फलाना ऐसा है, आपका पति ऐसा, पत्नी ऐसा है", तो हम वहाँ झगड़ा फिर शुरू कर देते हैं। ᱪᱟᱞᱟᱣ ᱠᱟᱛᱮ ᱮᱠᱮᱱ ᱯᱮ ᱢᱮᱱᱟ, ᱟᱨ ᱛᱮᱦᱮᱧ ᱠᱷᱚᱡ ᱫᱚ ᱟᱨ ᱵᱟᱝ ᱦᱩᱭᱩᱜᱼᱟ, ᱢᱟ ᱤᱧ ᱨᱚᱲ ᱦᱚᱴᱚ ᱠᱟᱜ ᱠᱟᱱᱟ᱾ ᱛᱮᱦᱮᱧ ᱠᱷᱚᱡ ᱫᱚ ᱟᱹᱰᱤ ᱢᱚᱡᱽ ᱵᱮᱱ ᱛᱟᱦᱮᱱᱟ, ᱛᱮᱦᱮᱧ ᱠᱷᱚᱡ ᱫᱚ ᱟᱹᱰᱤ ᱢᱚᱡᱽ ᱠᱟᱛᱷᱟᱭ ᱟᱸᱡᱚᱢᱟ, ᱛᱮᱦᱮᱧ ᱠᱷᱚᱡ ᱫᱚ ᱟᱯᱮ ᱟᱹᱰᱤ ᱥᱩᱞᱩᱠ, ᱤᱧ ᱨᱚᱲ ᱦᱚᱴᱚ ᱠᱟᱫᱟ᱾ ᱟᱨ ᱢᱟ ᱧᱮᱞ ᱢᱟ ᱱᱟᱦᱟᱜ, ᱦᱚᱯᱚᱱ ᱵᱟ, ᱦᱚᱯᱚᱱ ᱜᱚ ᱥᱮ ᱵᱩᱰᱤ ᱜᱚ, ᱦᱟᱲᱟᱢ ᱵᱟ, ᱟᱯᱮᱭᱟᱜ ᱜᱷᱟᱨᱚᱸᱡᱽ ᱨᱮ ᱢᱚᱡᱽ ᱦᱤᱡᱩᱜᱼᱟ, ᱡᱩᱛᱩᱜᱼᱟ, ᱚᱱᱟ ᱵᱟᱹᱲᱤᱡᱟᱜ ᱫᱚ ᱪᱟᱵᱟᱭᱮᱱᱟ᱾ ᱟᱨ ᱱᱤᱛᱚᱜ ᱟᱞᱚᱢ ᱵᱚᱱᱫᱩᱠᱚᱜᱼᱟ, ᱢᱟ ᱛᱷᱤᱨᱩᱜ ᱢᱮ, ᱟᱞᱚᱢ ᱞᱟᱹᱭᱟ, ᱟᱨ ᱡᱚᱛᱚ ᱯᱮ ᱢᱚᱡᱽ ᱜᱮᱭᱟ ᱯᱮ, ᱟᱨ ᱛᱮᱦᱮᱧ ᱠᱷᱚᱡ ᱫᱚ ᱢᱚᱡᱽ ᱟᱯᱮᱭᱟᱜ ᱜᱷᱟᱨᱚᱸᱡᱽ ᱨᱮ ᱛᱟᱦᱮᱱᱟ᱾ हालेलुया। ᱦᱟᱞᱮᱞᱩᱭᱟ᱾ आज से आप अगर किसी घर में जाएंगे, किसी घर में अशांति है, वहाँ जाके आप बोले कि आज से वैसा नहीं होगा, आज से बदलाव आएगा, केवल शांति रहेगा और आप दोनों के बीच में खुशियाँ आएंगी और जितने सारे लोग हैं परिवार में अच्छे से रहेंगे। ऐसा भलाई का बात, अच्छाई का बात बोलिए। ᱱᱚᱣᱟ ᱫᱚ ᱟᱞᱚᱢ ᱢᱮᱱᱟ, ᱚᱠᱚᱭ ᱚᱲᱟᱜ ᱨᱚᱲ ᱢᱮ, ᱨᱚᱲ ᱦᱩᱭᱩᱜᱼᱟ ᱥᱮ ᱵᱟᱝ ᱦᱩᱭᱩᱜᱼᱟ, ᱚᱱᱟ ᱫᱚ ᱟᱞᱚᱢ ᱦᱩᱫᱤᱥᱟ᱾ ऐसा मत बोलिए कि मैं तो बोल रहा हूँ लेकिन होगा कि नहीं पता नहीं, ऐसा संदेह ना कीजिए। ᱦᱟᱞᱮᱞᱩᱭᱟ᱾ ᱦᱟᱞᱮᱞᱩᱭᱟ᱾ ᱱᱤᱭᱟᱹ ᱠᱩᱨᱩᱢᱩᱴᱩ ᱢᱮ, ᱩᱱᱤ ᱚᱠᱚᱭᱮᱢ ᱢᱮᱛᱟᱭ ᱠᱟᱱ, ᱩᱱᱤ ᱯᱟᱹᱛᱭᱟᱹᱣ ᱦᱚᱪᱚᱭ ᱞᱮᱠᱟ ᱠᱟᱛᱷᱟᱭ ᱢᱮ᱾ और जिसको आप बोल ᱡᱮᱢᱚᱱ ᱨᱮ ᱵᱤᱥᱣᱟᱥ ᱫᱟᱲᱮᱭᱟᱜ᱾ आप जिसको बोल रहे हो वो, ताकि आपके बात पर विश्वास करे, इस तरह से बोलिए। ᱡᱮᱭᱥᱟ ᱩᱱᱤ ᱦᱚᱲᱮ ᱵᱤᱥᱣᱟᱥᱟ, ᱚᱱᱟ ᱠᱟᱛᱷᱟᱭ ᱟᱸᱜᱚᱪᱟ, ᱟᱨ ᱚᱱᱟ ᱡᱤᱱᱤᱥ ᱫᱚ ᱦᱩᱭᱩᱜᱼᱟ᱾ जैसे ही वो व्यक्ति विश्वास करेंगे, वो उसको स्वीकार करेंगे, वैसा ही होगा। ᱡᱩᱫᱤ ᱵᱟᱝ ᱦᱩᱭ ᱞᱮᱱ ᱨᱮᱦᱚᱸ ᱡᱟᱦᱟᱱ ᱵᱮᱯᱟᱨ ᱫᱚ ᱵᱟᱝ ᱠᱟᱱᱟ, ᱞᱟᱦᱟ ᱛᱮᱭᱟᱜ ᱯᱚᱨᱤᱥᱛᱷᱤᱛᱤ ᱨᱮᱜᱮ ᱛᱟᱦᱮᱱᱟ᱾ अगर कुछ नहीं हुआ तो, बदलाव नहीं हुआ तो कोई खराब बात नहीं, पहले जैसा परिस्थिति में ही रहेगा। ᱚᱱᱟ ᱠᱷᱚᱡ ᱫᱚ ᱵᱟᱝ ᱰᱷᱮᱨᱚᱜᱼᱟ, ᱟᱢ ᱨᱚᱲ ᱦᱚᱴᱚ ᱠᱟᱛᱮ ᱟᱢᱮᱢ ᱡᱮ ᱰᱷᱮᱨᱮᱱ, ᱵᱟᱝ ᱰᱷᱮᱨᱚᱜᱼᱟ᱾ उससे ज्यादा नहीं होगा उस परिस्थिति से। ᱡᱮ ᱚᱱᱟ ᱨᱮᱭᱟᱜ ᱢᱚᱛᱞᱚᱵ ᱫᱚ ᱠᱟᱱᱟ ᱡᱟᱦᱟᱱ ᱞᱚᱠᱥᱟᱱ ᱫᱚ ᱵᱟᱝ ᱠᱟᱱᱟ᱾ इसका बोलने का मतलब ये है, कोई नुकसान होने वाला नहीं है। ᱦᱟᱞᱮᱞᱩᱭᱟ᱾ ᱢᱚᱡᱽ ᱨᱚᱲ ᱫᱚ ᱞᱚᱠᱥᱟᱱ ᱨᱮᱱᱟᱜ ᱠᱟᱛᱷᱟ ᱫᱚ ᱵᱟᱝ ᱠᱟᱱᱟ᱾ अच्छा बात बोलना कोई नुकसान का बात नहीं है। ᱟᱨ ᱚᱱᱟ ᱤᱭᱟᱹᱛᱮ ᱟᱵᱚ ᱫᱚ ᱚᱱᱟ ᱞᱟᱹᱜᱤᱫ ᱵᱚᱱ ᱵᱟᱪᱷᱟᱣ ᱦᱚᱪᱚ ᱟᱠᱟᱱᱟ, ᱵᱷᱮᱜᱟᱨ ᱦᱚᱪᱚ ᱟᱠᱟᱱᱟ᱾ और हम केवल इस चीज के लिए हमें चुना गया है। ᱦᱟᱞᱮᱞᱩᱭᱟ᱾ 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 ᱮᱠᱮᱱ ᱢᱤᱫᱴᱮᱱ ᱡᱤᱱᱤᱥ ᱟᱵᱚ ᱪᱤᱠᱟᱭ ᱦᱩᱭᱩᱜ ᱛᱟᱵᱚᱱᱟ᱾ केवल एक चीज को हमें करना है। ᱟᱢᱟᱜ ᱠᱟᱛᱷᱟ ᱨᱮ ᱫᱚᱢ ᱛᱟᱦᱮᱱᱟ᱾ आपके बातों में दम रहेगा। ᱟᱢᱟᱜ ᱠᱟᱛᱷᱟ ᱨᱮ ᱵᱤᱥᱣᱟᱥ, ᱟᱢᱮᱢ ᱵᱤᱥᱣᱟᱥ ᱫᱟᱲᱮᱭᱟᱜᱼᱟ᱾ आप अपने बातों पे विश्वास कर सकेंगे। ᱟᱨ ᱚᱱᱟ ᱟᱢᱟᱜ ᱠᱟᱛᱷᱟ ᱨᱮ ᱟᱢ ᱥᱛᱷᱤᱨᱮᱢ ᱛᱟᱦᱮᱱᱟ᱾ और अपने बातों पे आप स्थिर रहेंगे। ᱟᱨ ᱚᱱᱟ ᱠᱟᱛᱷᱟ ᱫᱚ ᱦᱩᱭᱱᱟ ᱟᱢᱟᱜ ᱠᱚᱭ ᱡᱚᱝ ᱡᱤᱭᱚᱱ ᱡᱩᱫᱤ ᱴᱷᱤᱠ ᱛᱟᱦᱮᱱ ᱛᱟᱢ ᱠᱷᱟᱱ᱾ और इसका ये है कि आपका अगर प्रार्थना ठीक रहे तो। ᱟᱨ ᱤᱥᱚᱨᱟᱜ ᱠᱟᱛᱷᱟ ᱡᱩᱫᱤ ᱤᱥᱚᱨᱟᱜ ᱠᱟᱛᱷᱟ ᱨᱮ ᱡᱩᱫᱤ ᱢᱚᱱᱮᱢ ᱞᱟᱜᱟᱣᱮᱫ ᱠᱟᱱ ᱠᱷᱟᱡ, ᱜᱟᱸᱰᱚᱱᱮᱫ ᱠᱟᱱ ᱠᱷᱟᱡ, ᱚᱱᱟ ᱠᱟᱛᱷᱟ ᱨᱮ ᱥᱚᱢᱚᱭᱮᱢ ᱵᱤᱛᱟᱹᱣᱮᱫ ᱠᱟᱱ ᱠᱷᱟᱡ ᱫᱚ ᱟᱢ ᱴᱷᱮᱱ ᱠᱷᱚᱱ ᱫᱚ ᱵᱷᱟᱹᱜᱤᱭᱟᱜ ᱩᱰᱩᱠᱚᱜᱼᱟ ᱟᱨ ᱚᱱᱟ ᱠᱟᱛᱷᱟ ᱫᱚ ᱯᱩᱨᱟᱹᱜᱼᱟ᱾ और अगर आप परमेश्वर के वचन पर मनन करते हैं, ध्यान देते हैं, तो आपके जुबान से जो निकलेगा वो जरूर ही पूरा होगा। ᱦᱟᱞᱮᱞᱩᱭᱟ᱾ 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 ᱵᱚᱫᱚᱞᱤᱧ ᱧᱮᱞ ᱥᱟᱱᱟᱭᱤᱫᱤᱧ ᱠᱟᱱᱟ᱾ मैं बदलाव देखना चाहता हूँ। ᱤᱥᱚᱨ ᱵᱟᱵᱟ ᱧᱮᱞ ᱥᱟᱱᱟᱭᱤᱫᱤᱧ ᱠᱟᱱᱟ᱾ और परमेश्वर भी बदलाव देखना चाहता है। ᱦᱟᱞᱮᱞᱩᱭᱟ᱾ ᱦᱟᱞᱮᱞᱩᱭᱟ᱾ ᱟᱹᱰᱤ ᱩᱛᱟᱹᱨ ᱦᱚᱲ ᱧᱩᱛ ᱨᱮ ᱢᱮᱱᱟᱜ ᱠᱚᱣᱟ᱾ बहुत सारे लोग अंधकार में हैं। ᱟᱹᱰᱤ ᱩᱛᱟᱹᱨ ᱦᱚᱲ ᱥᱟᱥᱮᱛ ᱨᱮ ᱢᱮᱱᱟᱜ ᱠᱚᱣᱟ᱾ बहुत सारे लोग को सताया जा रहा है। ᱟᱹᱰᱤ ᱩᱛᱟᱹᱨ ᱦᱚᱲ ᱫᱩᱠ ᱨᱮ ᱢᱮᱱᱟᱜ ᱠᱚᱣᱟ᱾ बहुत सारे लोग अशांति में हैं। ᱟᱯᱮ ᱯᱷᱮᱰ ᱨᱮ ᱢᱮᱱᱟᱜ ᱠᱚᱣᱟ᱾ आप लोग के सामने हैं। ᱟᱢ ᱨᱮᱱ ᱩᱯᱨᱩᱢ ᱦᱚᱲ ᱠᱚ ᱢᱮᱱᱟᱜ ᱠᱚᱣᱟ᱾ आपके जान पहचान वाले हैं। ᱟᱢ ᱦᱚᱛᱮ ᱛᱮ ᱩᱱᱠᱩ ᱨᱮ ᱥᱩᱞᱩᱠ ᱦᱤᱡᱩᱜᱼᱟ᱾ आपके द्वारा उनके जीवन में शांति आएगी। ᱟᱢ ᱦᱚᱛᱮ ᱛᱮ ᱩᱱᱠᱩ ᱠᱚ ᱪᱷᱟᱰᱟᱜᱼᱟ᱾ आपके द्वारा उनका ᱡᱟᱦᱟᱸ ᱛᱤᱱᱟᱹᱜ ᱞᱟᱹᱴᱩ ᱵᱟᱹᱲᱤᱡ ᱡᱤᱣᱤ ᱠᱟᱱ ᱜᱮ᱾ हो सकता है बहुत ही बड़ा ᱵᱟᱹᱲᱤᱡ ᱡᱤᱣᱤ ᱩᱰᱩᱠ ᱨᱮᱭᱟᱜ ᱢᱤᱫᱴᱮᱱ ᱛᱟᱹᱨᱤᱠᱟ ᱢᱮᱱᱟᱜᱼᱟ᱾ ᱵᱟᱨᱭᱟ ᱯᱮᱭᱟ ᱛᱟᱹᱨᱤᱠᱟ ᱢᱮᱱᱟᱜᱼᱟ᱾ बुरे आत्मा को निकालने का दो ᱢᱤᱫᱴᱮᱡ ᱫᱚ ᱠᱚᱭ ᱡᱚᱝ ᱠᱟᱛᱮ ᱯᱩᱨᱟᱹ ᱫᱟᱵᱟᱣ ᱠᱟᱛᱮ ᱩᱱᱤ ᱞᱟᱜᱟ ᱜᱚᱫ ᱠᱟᱭ᱾ एक तो प्रार्थना करने के बाद, पूरा दबाव देने के बाद उनको निकाल देना। ᱚᱫᱷᱤᱠᱟᱨ ᱥᱟᱞᱟᱜ ᱩᱱᱤ ᱩᱰᱩᱠ ᱜᱚᱫ ᱠᱟᱭ᱾ अधिकार के साथ उनको निकाल देना। ᱚᱱᱟ ᱠᱟᱱᱟ ᱢᱤᱫᱴᱮᱡ ᱛᱟᱹᱨᱤᱠᱟ ᱫᱚ᱾ वो है एक तरीका। ᱟᱫᱚ ᱥᱚᱨᱴ ᱴᱟᱭᱤᱢ ᱨᱮᱭᱟᱜ ᱥᱚᱨᱴᱠᱟᱴ ᱠᱟᱱᱟ᱾ वो एक शॉर्टकट तरीका है। ᱟᱨ ᱚᱱᱟ ᱥᱚᱨᱴᱠᱟᱴ ᱫᱚ ᱦᱚᱲ ᱛᱮᱫᱚ ᱠᱚ ᱢᱮᱱᱟ ᱚᱠᱟ, ᱦᱮᱸ? ᱠᱷᱟᱴᱚ ᱛᱮ, ᱟᱹᱰᱤ ᱩᱥᱟᱹᱨᱟ ᱠᱷᱟᱴᱚ ᱛᱮ ᱩᱱᱤ ᱩᱰᱩᱠ ᱜᱚᱫ ᱠᱟᱭ ᱨᱮᱭᱟᱜ᱾ ᱟᱨ ᱤᱱᱟᱹ ᱠᱟᱛᱮ ᱡᱤᱞᱤᱧ ᱛᱮᱭᱟᱜ ᱤᱧ ᱢᱮᱱ ᱠᱮᱭᱟ ᱵᱚᱞᱮ, ᱚᱠᱚᱭ ᱫᱚ ᱟᱹᱰᱤ ᱜᱟᱹᱠᱷᱩᱲ ᱥᱮ ᱟᱹᱰᱤ ᱞᱟᱹᱴᱩ ᱵᱟᱹᱲᱤᱡ ᱡᱤᱣᱤ, ᱩᱱᱤ ᱩᱰᱩᱠᱚᱜ ᱨᱮᱭᱟᱜ ᱛᱟᱹᱨᱤᱠᱟ ᱫᱚ᱾ और जो बहुत ही बड़ा दुष्ट आत्मा जैसे बोलते हैं, बहुत पुराना दुष्ट आत्मा जो बोलेंगे, उसका निकालने का तरीका ऐसा है। ᱩᱱᱤ ᱴᱷᱮᱱ ᱫᱚ, ᱩᱱᱤ ᱴᱷᱮᱱ ᱵᱤᱥᱣᱟᱹᱥ ᱨᱮ ᱠᱟᱛᱷᱟ ᱟᱢ ᱫᱤᱱᱟᱹᱢ ᱦᱤᱞᱳᱜ ᱨᱚᱲ ᱢᱮ᱾ उनके पास आप विश्वास का बात को रोज बोलिए। ᱵᱤᱥᱣᱟᱹᱥ ᱨᱮ ᱠᱟᱛᱷᱟ ᱨᱚᱲ ᱢᱮ᱾ आप विश्वास का बात रोज बोलिए। ᱱᱟᱵᱤ ᱠᱟᱛᱷᱟ ᱠᱩᱞ ᱢᱮ᱾ भविष्यवाणी का बात। ᱟᱢ ᱫᱚᱢ ᱪᱷᱟᱰᱟᱜ ᱠᱟᱱᱟ᱾ आपको छुटकारा मिल रहा है। ᱟᱢ ᱫᱚᱢ ᱪᱷᱟᱰᱟᱜᱼᱟ᱾ आपको छुटकारा मिलेगा। ᱟᱢ ᱫᱚᱢ ᱵᱩᱜᱤᱜᱼᱟ᱾ आपको भला ᱟᱢ ᱫᱚᱢ ᱥᱟᱹᱫᱷᱤᱱᱚᱜᱼᱟ᱾ आपको स्वाधीन मिलेगा। ᱡᱤᱥᱩ ᱢᱟᱹᱥᱤ ᱥᱟᱹᱫᱷᱤᱱᱮ ᱮᱢᱮ ᱠᱟᱱᱟ᱾ आपको छुटकारा मिल ᱡᱤᱥᱩ ᱢᱟᱹᱥᱤᱭᱟᱜ ᱢᱟᱭᱟᱢᱮ ᱥᱟᱹᱫᱷᱤᱱᱮ ᱮᱢᱮ ᱠᱟᱱᱟ᱾ यीशु मसीह का लहू आपको ᱡᱤᱥᱩ ᱢᱟᱹᱥᱤᱭᱟᱜ ᱧᱩᱛᱩᱢᱮ ᱥᱟᱹᱫᱷᱤᱱᱮ ᱮᱢᱮ ᱠᱟᱱᱟ᱾ यीशु मसीह का नाम आपको ᱟᱨ ᱩᱱᱤ ᱴᱷᱮᱱ ᱱᱟᱹᱵᱤᱭᱮᱫᱟ᱾ आप उनके पास ᱟᱢᱮᱢ ᱨᱚᱲ ᱤᱫᱤᱭᱮᱫᱟ᱾ आप बोलते जा रहे हैं। ᱟᱨ ᱩᱱᱤ ᱪᱮᱫ ᱞᱮᱠᱟ ᱵᱤᱥᱣᱟᱹᱥ ᱤᱫᱤᱜᱼᱟ? जैसे वो विश्वास ᱵᱤᱥᱣᱟᱹᱥ ᱛᱮ ᱛᱤᱨᱮ ᱡᱟᱜᱟᱣᱜᱼᱟ, विश्वास ᱤᱥᱥᱚᱨ ᱡᱟᱜᱟᱭ ᱧᱟᱢᱟ ᱩᱱᱤᱭᱟᱜ ᱚᱱᱛᱚᱨ ᱨᱮ᱾ जब ᱟᱨ ᱤᱱᱟᱹ ᱠᱟᱛᱮ ᱩᱱᱤ ᱥᱟᱛᱟᱱ ᱫᱚ ᱫᱟᱹᱲ ᱩᱰᱩᱠᱚᱜᱼᱟ᱾ उसके बाद वो शैतान ᱦᱟᱞᱮᱞᱩᱭᱟ᱾ हालेलुया। ᱱᱚᱣᱟ ᱠᱟᱱᱟ᱾ वो है। ᱱᱟᱵᱤ ᱠᱟᱛᱷᱟ ᱛᱮᱦᱚᱸ ᱥᱟᱛᱟᱱᱮ ᱫᱟᱹᱲᱟ᱾ भविष्यवाणी की बातों से भी शैतान भाग जाता है। ᱦᱟᱞᱮᱞᱩᱭᱟ᱾ हालेलुया। ᱟᱢᱮᱢ ᱨᱚᱲ ᱜᱚᱫ ᱠᱟᱜᱼᱟ᱾ आप बोल ही देंगे, ᱟᱨᱮ ᱫᱟᱹᱲᱟ᱾ वो भाग जाएंगे। ᱠᱟᱛᱷᱟ ᱨᱮ ᱢᱮᱱᱟᱜᱼᱟ᱾ और सामर्थ्य है वचन में। ᱟᱭᱢᱟ ᱟᱭᱢᱟ ᱦᱚᱲ ᱴᱷᱮᱱ ᱫᱚ अब बहुत लोगों के पास ऐसा है। ᱵᱤᱥᱣᱟᱹᱥ ᱨᱮ ᱠᱚᱢᱡᱳᱨ ᱠᱷᱟᱹᱛᱤᱨ ᱛᱮ अब विश्वास की कमजोरी के कारण ᱟᱨ ᱥᱟᱛᱟᱱᱮ ᱦᱟᱢᱞᱟ ᱠᱟᱜ ᱠᱟᱱᱟ, ᱡᱟᱭᱜᱟᱭ ᱦᱟᱛᱟᱣ ᱠᱟᱜ ᱠᱟᱱᱟ᱾ शैतान हमला करते हैं, आप जगह ले लेते हैं। ᱢᱮᱱᱠᱷᱟᱱ ᱛᱤᱱᱨᱮ ᱵᱤᱥᱣᱟᱹᱥ ᱨᱮ ᱠᱟᱛᱷᱟᱢ ᱮᱢᱟᱭ ᱠᱟᱱᱟ, जब आप विश्वास का बात बोलेंगे, ᱱᱤᱨᱚᱱᱛᱚᱨ ᱮᱢ ᱮᱢᱟᱭ ᱠᱟᱱᱟ, हमेशा देते जाएंगे। ᱟᱨ ᱚᱱᱟ ᱨᱮᱭᱟᱜ ᱤᱛᱟᱹ ᱫᱚ ᱡᱟᱱᱟᱢᱚᱜ ᱠᱟᱱᱟ, उनका बीज ᱵᱤᱥᱣᱟᱹᱥ ᱡᱟᱱᱟᱢᱚᱜ ᱠᱟᱱᱟ, विश्वास भी ᱟᱨ ᱵᱤᱥᱣᱟᱹᱥ ᱛᱮ ᱡᱤᱥᱩ ᱢᱟᱹᱥᱤ ᱩᱱᱤ ᱨᱮ ᱜᱤᱨᱟᱹᱵᱟᱹᱥᱤᱜ ᱠᱟᱱᱟ᱾ और विश्वास के द्वारा ᱵᱤᱥᱣᱟᱹᱥ ᱛᱮ ᱛᱟᱭᱚᱢ ᱛᱮ ᱥᱚᱱᱚᱛ ᱡᱤᱣᱮ ᱠᱟᱹᱢᱤ ᱮᱦᱚᱵ ᱫᱟ᱾ विश्वास के द्वारा पवित्र ᱟᱨ ᱤᱱᱟᱹ ᱠᱟᱛᱮ ᱫᱚ ᱥᱟᱛᱟᱱᱟᱜ ᱡᱟᱭᱜᱟ ᱫᱚ ᱟᱨ ᱵᱟᱝ ᱛᱟᱦᱮᱱ ᱠᱟᱱᱟ᱾ उसके बाद शैतान को जगह नहीं मिलेगा। ᱚᱱᱟ ᱫᱚ ᱞᱚᱝ ᱯᱨᱚᱥᱮᱥ ᱠᱟᱱᱟ᱾ वो एक लॉन्ग प्रोसेस है। ᱛᱷᱚᱲᱟ ᱡᱤᱞᱤᱧ ᱧᱚᱜ ᱥᱚᱢᱚᱭᱮ ᱦᱟᱛᱟᱣᱟ᱾ थोड़ा सा लंबा समय लेगा। ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱰᱟᱠᱛᱚᱨ ᱴᱷᱮᱡ ᱞᱮᱠᱟ᱾ और डॉक्टर के पास ऐसा ही। ᱟᱫᱚᱢ ᱫᱚ ᱡᱤᱞᱤᱧ ᱧᱚᱜ ᱴᱨᱤᱴᱢᱮᱱᱴ᱾ तो कुछ ट्रीटमेंट लंबा है। ᱴᱤᱵᱤ ᱨᱩᱣᱟᱹ ᱫᱚ ᱵᱚᱞᱮ 6 ᱢᱟᱥ ᱥᱮ ᱱᱮᱛᱟᱨ ᱫᱚ 3 ᱢᱟᱥ? 6 ᱢᱟᱥ ᱵᱚᱞᱮ ᱴᱤᱵᱤ ᱨᱩᱣᱟᱹ ᱫᱚᱠᱚ ᱨᱟᱱ ᱟᱠᱚᱣᱟ᱾ टीबी का ट्रीटमेंट जो है 6 महीने का है। ᱤᱱᱟᱹ ᱢᱤᱫ ᱦᱟᱯᱛᱟ ᱨᱮ ᱵᱩᱜᱤ ᱞᱮᱠᱷᱟᱡ ᱫᱚ ᱜᱚᱱᱰᱚᱜᱳᱞ ᱦᱩᱭᱩᱜᱼᱟ᱾ एक हफ्ता में अगर उनको चंगाई मिले तो कुछ गड़बड़ है उसमें। ᱩᱱᱟᱹᱜ ᱩᱥᱠᱟᱹᱨᱟ ᱫᱚ ᱛᱟᱲᱟᱛᱟᱲᱤ ᱫᱚ ᱵᱟᱝ᱾ उतना जल्दी नहीं। ᱚᱱᱟ ᱫᱚ 6 ᱢᱟᱥ᱾ वो 6 महीने लगता है। ᱟᱥᱛᱮ ᱟᱥᱛᱮ᱾ धीरे धीरे। ᱴᱷᱤᱠ ᱚᱱᱠᱟ ᱜᱮ᱾ ठीक वैसा ही है। ᱟᱫᱚ ᱚᱱᱟ ᱫᱚ ᱟᱵᱚ ᱴᱷᱮᱱ, ᱡᱚᱛᱚ ᱦᱚᱲ ᱴᱷᱮᱱ ᱚᱱᱟ ᱢᱮᱱᱟᱜᱼᱟ᱾ वो हमारे पास, सबके पास है। ᱦᱟᱞᱮᱞᱩᱭᱟ᱾ हालेलुया। ᱟᱯᱮ ᱦᱚᱛᱮ ᱛᱮ ᱯᱨᱚᱵᱷᱩᱭ ᱠᱟᱹᱢᱤᱭᱟ᱾ आपके द्वारा परमेश्वर काम करेंगे। ᱦᱟᱞᱮᱞᱩᱭᱟ᱾ हालेलुया। ᱦᱟᱞᱮᱞᱩᱭᱟ᱾ ᱟᱞᱚᱯᱮ ᱫᱩᱨᱵᱚᱞᱚᱜᱼᱟ᱾ आप लोग दुर्बल ना बने, कमजोर ᱟᱭᱢᱟ ᱦᱚᱲ ᱯᱮ ᱫᱩᱨᱵᱚᱞᱚᱜ ᱠᱟᱱᱟ᱾ बहुत लोग आप कमजोर हो रहे हैं। ᱤᱧ ᱵᱩᱡᱷᱟᱹᱣᱮᱫ ᱵᱚᱱᱟ᱾ मैं महसूस कर पा रहा हूँ। ᱟᱯᱮ ᱯᱮ ᱧᱮᱞ ᱩᱨᱩᱢᱚᱜ ᱠᱟᱱᱟ᱾ आप लोग को समझ आ रहा है मुझे। ᱦᱟᱞᱮᱞᱩᱭᱟ᱾ हालेलुया। ᱵᱟᱭᱵᱮᱞ ᱮ ᱢᱮᱱᱫᱟ, बाइबल बताती है, ᱜᱚᱴᱟ ᱦᱚᱲᱢᱚ ᱨᱮᱭᱟᱜ ᱵᱤᱥᱚᱭ ᱨᱮ ᱮᱠᱮᱱ ᱱᱤᱭᱟᱹ ᱵᱟᱨᱭᱟ ᱢᱮᱫ ᱨᱮᱜᱮ ᱵᱚᱱ ᱩᱨᱩᱢᱮᱭᱟ᱾ पूरे शरीर में केवल उस दो आंख में ही आप पहचान जाएंगे किसी को। ᱤᱧ ᱴᱷᱮᱡ ᱠᱷᱚᱡ ᱪᱩᱠᱩᱜ ᱯᱮ ᱜᱚᱴᱟᱭ ᱠᱷᱟᱡ, मुझसे आप अगर छुपना चाहेंगे, ᱮᱴᱟᱜ ᱥᱮᱫ ᱠᱚᱭᱚᱜ ᱵᱟᱲᱟᱭ ᱯᱮ᱾ और दूसरे जगह को देख। ᱟᱨ ᱵᱟᱠᱷᱟᱡ ᱵᱟᱯᱮ ᱪᱩᱠᱩ ᱫᱟᱲᱮᱭᱟᱜᱼᱟ᱾ नहीं तो आप छुप नहीं सकते। ᱟᱭᱢᱟ